ᱢᱟ, ᱚᱠᱟ ᱞᱮᱠᱟ ᱯᱮ ᱛᱤᱸᱜᱩᱱ ᱠᱟᱱᱟ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ᱾ ᱟᱨ ᱛᱮᱦᱮᱧ ᱠᱟᱱᱟ 16 ᱰᱤᱥᱮᱢᱵᱚᱨ, ᱟᱨ ᱛᱮᱦᱮᱧ ᱫᱚ ᱥᱮᱴᱮᱨ ᱦᱩᱭ ᱠᱟᱱᱟ ᱡᱤᱞ ᱡᱚᱢ ᱨᱟᱡᱽᱫᱟ ᱥᱮᱱ᱾ ᱛᱚ ᱚᱱᱠᱟ ᱫᱚ ᱦᱚᱞᱟ ᱨᱮ ᱥᱮᱴᱮᱨ ᱦᱩᱭ ᱠᱟᱱᱟ, ᱦᱚᱞᱟ ᱟᱹᱭᱩᱵ ᱵᱮᱲᱟ ᱨᱮ᱾ ᱛᱚ ᱦᱚᱞᱟ ᱢᱟ ᱟᱹᱭᱩᱵ ᱟᱹᱭᱩᱵ ᱞᱮ ᱥᱮᱴᱮᱨ ᱮᱱᱟ, ᱛᱚ ᱚᱱᱠᱟ ᱵᱷᱤᱰᱤᱭᱳ ᱠᱚ ᱵᱟᱝ ᱵᱮᱱᱟᱣ ᱦᱩᱭ ᱞᱮᱱᱟ᱾ ᱟᱨ ᱛᱮᱦᱮᱧ ᱱᱚᱜᱼᱚᱭ ᱥᱮᱛᱟᱜ ᱨᱮ ᱦᱟᱸᱜ ᱵᱷᱤᱰᱤᱭᱳ ᱵᱮᱱᱟᱣ ᱦᱩᱭᱩᱜ ᱠᱟᱱᱟ, ᱥᱮᱛᱟᱜ ᱠᱷᱚᱱᱟᱜ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱱᱤᱛᱚᱜ ᱫᱚ ᱱᱚᱜᱼᱚᱭ ᱵᱨᱟᱥ ᱵᱟᱲᱟ ᱦᱩᱭᱩᱜ ᱠᱟᱱᱟ ᱦᱟᱸᱜ᱾ ᱟᱨ ᱚᱱᱠᱟ ᱢᱟ ᱦᱚᱞᱟ ᱢᱟ ᱯᱩᱨᱟᱹ ᱟᱹᱭᱩᱵ ᱞᱮ ᱦᱮᱡ ᱮᱱᱟ᱾ ᱛᱤᱱᱟᱹᱜ ᱵᱟᱡᱮ ᱯᱮ ᱦᱮᱡ ᱮᱱᱟ? ᱥᱮᱴᱮᱨ ᱵᱟᱲᱟ ᱛᱮᱜᱮ ᱢᱟᱱᱮ ᱟᱹᱭᱩᱵ ᱜᱚᱫ ᱮᱱᱟ ᱱᱚᱰᱮ᱾ ᱦᱚᱞᱟ ᱫᱚ ᱡᱤᱞ ᱡᱚᱢ ᱦᱩᱭᱮᱱᱟ᱾ ᱟᱨ ᱛᱮᱦᱮᱧ ᱫᱚ ᱫᱚᱥᱟᱨ ᱫᱤᱱ ᱠᱟᱱᱟ ᱦᱟᱸᱜ᱾ ᱢᱟᱱᱮ ᱦᱚᱞᱟ ᱥᱮᱴᱮᱨ ᱫᱚ ᱢᱟᱱᱮ ᱤᱱᱠᱟᱹ ᱵᱮᱲᱟ ᱰᱩᱵᱩᱡ ᱰᱩᱵᱩᱡ ᱜᱮᱞᱮ ᱥᱮᱴᱮᱨ ᱟᱠᱟᱱᱟ᱾ ᱟᱫᱚ ᱱᱚᱰᱮ ᱡᱤᱞ ᱡᱚᱢ ᱵᱟᱲᱟ ᱠᱟᱛᱮ, ᱢᱟᱱᱮ ᱵᱟᱨᱭᱟ ᱚᱲᱟᱜ ᱢᱮᱱᱟᱜ ᱛᱟᱠᱚᱣᱟ ᱥᱮ, ᱱᱚᱰᱮ ᱟᱞᱮ ᱫᱚ ᱱᱮᱛᱟᱨ ᱡᱟᱦᱟᱸ ᱨᱮ ᱱᱟᱣᱟ ᱚᱲᱟᱜ ᱠᱚ ᱵᱮᱱᱟᱣ ᱟᱠᱟᱫ, ᱚᱸᱰᱮ ᱞᱮ ᱥᱮᱴᱮᱨ ᱟᱠᱟᱱᱟ᱾ ᱟᱨ ᱡᱤᱞ ᱡᱚᱢ ᱠᱚᱫᱚ ᱦᱟᱱᱟ ᱢᱟᱨᱮ ᱚᱲᱟᱜ, ᱢᱟᱨᱮ ᱵᱟᱠᱷᱳᱞ ᱡᱟᱦᱟᱸ ᱨᱮ ᱢᱮᱱᱟᱜ ᱛᱟᱠᱚᱣᱟ, ᱚᱸᱰᱮ ᱞᱮ ᱪᱟᱞᱟᱣ ᱮᱱᱟ᱾ ᱟᱨ ᱛᱮᱦᱮᱧ ᱦᱟᱸᱜ ᱡᱚᱢ ᱵᱟᱲᱟ ᱠᱟᱛᱮ ᱛᱮᱦᱮᱧ ᱫᱚ ᱚᱲᱟᱜ ᱥᱮᱱ ᱜᱮᱞᱮ ᱨᱩᱣᱟᱹᱲᱟ ᱦᱟᱸᱜ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱠᱚᱱᱴᱤᱱᱤᱭᱩ ᱢᱟᱲᱟᱝ ᱥᱮᱱ ᱧᱮᱞ ᱛᱟᱵᱚᱱ ᱯᱮ᱾ ᱟᱨ ᱱᱚᱰᱮᱱᱟᱜ ᱟᱹᱛᱩ ᱧᱩᱛᱩᱢ ᱫᱚ ᱦᱩᱭᱩᱜ ᱠᱟᱱᱟ ᱦᱟᱸᱜ ᱨᱟᱡᱽᱫᱟ ᱠᱟᱱᱟ, ᱡᱟᱫᱩᱜᱚᱲᱟ᱾ ᱟᱨ ᱱᱚᱰᱮ ᱫᱚ ᱵᱟᱹᱦᱩ ᱛᱟᱠᱚ ᱟᱡ ᱫᱟᱹᱭ ᱢᱮᱱᱟᱜᱼᱟ ᱦᱟᱸᱜ᱾ ᱱᱟᱹᱭᱦᱟᱹᱨ ᱯᱟᱥᱴᱟ ᱥᱮᱱ ᱠᱷᱚᱱ ᱱᱚᱛᱮ ᱫᱚ ᱱᱮᱣᱛᱟ ᱧᱟᱢ ᱟᱠᱟᱱᱟ ᱦᱟᱸᱜ, ᱡᱤᱞ ᱡᱚᱢ ᱦᱮᱡ ᱦᱩᱭ ᱟᱠᱟᱱᱟ᱾ ᱟᱨ ᱪᱤᱞᱤ ᱠᱟᱱᱟ ᱠᱚ ᱱᱚᱰᱮ ᱫᱚ ᱟᱢᱨᱮᱱ? ᱞᱟᱹᱭ ᱢᱮ᱾ ᱤᱧ ᱡᱷᱤ ᱦᱚᱯᱚᱱ ᱮᱨᱟ ᱡᱟᱶᱟᱭ ᱦᱚᱯᱚᱱ ᱱᱚᱰᱮ ᱫᱚ᱾ ᱛᱚ ᱱᱤᱛᱚᱜ ᱟᱞᱮ ᱞᱮ ᱪᱟᱞᱟᱜ ᱠᱟᱱᱟ ᱫᱟᱬᱟᱱ᱾ ᱛᱚ ᱱᱟᱥᱛᱟ ᱵᱟᱲᱟ ᱠᱚ ᱡᱚᱢ ᱵᱟᱲᱟ ᱠᱟᱛᱮ ᱱᱤᱛᱚᱜ ᱞᱮ ᱪᱟᱞᱟᱜ ᱠᱟᱱᱟ ᱫᱟᱬᱟᱱ᱾ ᱚᱠᱟ ᱥᱮᱫ ᱪᱚᱞᱮ ᱢᱚᱦᱰᱟ ᱟᱠᱟᱱᱟ ᱦᱟᱸᱜ, ᱵᱩᱨᱩ ᱥᱮᱱ᱾ ᱦᱟᱱᱛᱮ ᱠᱚ ᱢᱟᱲᱟᱝ ᱠᱟᱱ ᱛᱟᱞᱮᱭᱟ ᱟᱞᱮ ᱨᱮᱱ ᱯᱟᱨᱴᱤ ᱠᱚ᱾ ᱯᱩᱨᱟᱹ ᱵᱩᱨᱩ ᱮᱞᱟᱠᱟ ᱠᱟᱱᱟ ᱱᱚᱣᱟ ᱠᱚᱫᱚ ᱡᱚᱛᱚ᱾ ᱚᱠᱟ ᱵᱚᱱ ᱪᱟᱞᱟᱜ ᱠᱟᱱᱛᱮ? ᱦᱳᱭ, ᱩᱱᱠᱩ ᱠᱚ ᱢᱟᱲᱟᱝ ᱠᱟᱱ ᱛᱟᱞᱮᱭᱟ ᱟᱹᱰᱤ ᱡᱷᱟᱹᱞ᱾ ᱟᱹᱰᱤᱜᱟᱱ ᱢᱮᱱᱟᱜ ᱠᱚ ᱛᱟᱞᱮᱭᱟ᱾ ᱛᱤᱱᱟᱹᱜ ᱥᱟᱺᱜᱤᱧ ᱪᱚ ᱦᱟᱸᱜ ᱞᱮ ᱪᱟᱞᱟᱜ ᱠᱟᱱᱟ, ᱤᱧ ᱦᱚᱸ ᱵᱟᱹᱧ ᱵᱟᱲᱟᱭᱟ᱾ ᱜᱟᱰᱟ ᱧᱮᱞ ᱥᱮ ᱯᱷᱳᱴᱳ ᱥᱩᱴ ᱥᱮ ᱵᱷᱤᱰᱤᱭᱳ ᱵᱮᱱᱟᱣ? ᱟᱨ ᱱᱚᱛᱮ ᱢᱟ ᱧᱮᱞ ᱦᱚᱸ ᱵᱟᱞᱮ ᱧᱮᱞ ᱟᱠᱟᱫ, ᱟᱞᱮ ᱢᱟ ᱱᱟᱣᱟ ᱜᱮᱭᱟᱞᱮ᱾ ᱡᱟᱦᱟᱸ ᱥᱮᱱ ᱦᱚᱨ ᱪᱟᱞᱟᱣ ᱠᱟᱱᱟ, ᱚᱱᱛᱮ ᱜᱮᱞᱮ ᱪᱟᱞᱟᱜ ᱠᱟᱱᱟ᱾ ᱪᱮᱫ ᱠᱚ ᱞᱟᱹᱭᱟ, ᱱᱚᱣᱟ ᱜᱮ ᱯᱟᱦᱟᱲ ᱵᱷᱟᱸᱜᱟ ᱥᱮ ᱪᱮᱫ? ᱦᱮᱸ? ᱯᱟᱦᱟᱲ ᱵᱷᱟᱸᱜᱟ ᱯᱟᱞᱮᱫ ᱠᱚ ᱞᱟᱹᱭᱟ᱾ ᱯᱟᱦᱟᱲ ᱵᱷᱟᱸᱜᱟ ᱫᱚᱧ ᱟᱸᱡᱚᱢ ᱟᱠᱟᱫ ᱜᱮᱭᱟ ᱧᱩᱛᱩᱢ ᱠᱚᱫᱚ᱾ ᱟᱹᱰᱤ ᱯᱷᱮᱢᱟᱥ ᱡᱟᱭᱜᱟ ᱠᱟᱱᱟ᱾ ᱟᱫᱚ ᱪᱟᱞᱟᱣ ᱠᱟᱛᱮ ᱜᱮ ᱴᱷᱤᱠᱟᱹᱜᱼᱟ ᱥᱮᱴᱮᱨ ᱠᱟᱛᱮ ᱜᱮ ᱛᱤᱱᱟᱹᱜ ᱪᱮᱫ ᱞᱮᱠᱟ ᱯᱷᱮᱢᱟᱥ ᱡᱟᱭᱜᱟ ᱠᱟᱱᱟ ᱥᱮ ᱵᱟᱝ ᱠᱟᱱᱟ᱾ ᱤᱧ ᱢᱟ ᱵᱟᱹᱧ ᱦᱮᱡ ᱟᱠᱟᱱᱟ ᱱᱚᱛᱮ ᱢᱟ, ᱯᱨᱚᱛᱷᱚᱢ ᱵᱟᱨ ᱦᱮᱡ ᱦᱩᱭ ᱟᱠᱟᱱᱟ ᱱᱚᱛᱮ᱾ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ ᱱᱚᱛᱮ ᱨᱮ᱾ ᱤᱧ ᱞᱟᱸᱜᱟᱭᱮᱱᱟ᱾ ᱞᱟᱸᱜᱟᱭᱮᱱᱟ? ᱯᱩᱨᱟᱹ ᱦᱚᱲ ᱠᱚᱠᱚ ᱦᱤᱡᱩᱜ ᱠᱟᱱ ᱜᱮᱭᱟ ᱱᱚᱝᱠᱟᱛᱮ᱾ ᱪᱮᱫ ᱡᱟᱭᱜᱟ ᱨᱮᱱᱟᱜ ᱧᱩᱛᱩᱢ ᱫᱚ ᱵᱟᱹᱧ ᱵᱟᱲᱟᱭᱟ, ᱮᱱᱠᱷᱟᱱ ᱛᱮᱜᱤᱧ ᱞᱟᱹᱭ ᱟᱠᱟᱫ ᱯᱟᱦᱟᱲ ᱵᱷᱟᱸᱜᱟ ᱤᱧ ᱫᱚ᱾ ᱦᱮᱸ? ᱥᱮ ᱵᱟᱝ ᱯᱟᱦᱟᱲ ᱵᱷᱟᱸᱜᱟ? ᱚᱱᱟ ᱯᱟᱦᱟᱲ ᱵᱷᱟᱸᱜᱟ ᱜᱮ ᱫᱚ ᱚᱱᱟ᱾ ᱦᱮᱸ? ᱵᱷᱟᱸᱜᱟ ᱜᱮ ᱵᱟᱝ? ᱦᱳᱭ᱾ ᱚᱸᱰᱮ ᱵᱩᱨᱩ ᱫᱚ ᱨᱟᱹᱯᱩᱫ᱾ ᱚᱱᱮ ᱵᱩᱨᱩ ᱨᱟᱹᱯᱩᱫ ᱜᱮ ᱫᱚ ᱚᱱᱟ ᱪᱤᱠᱟᱹ ᱯᱟᱦᱟᱲ ᱵᱷᱟᱸᱜᱟ ᱯᱟᱞᱮ᱾ ᱡᱚᱛᱚ ᱠᱚ ᱵᱚᱫᱚᱞ ᱪᱟᱵᱟ ᱠᱮᱫ ᱠᱚᱣᱟ ᱛᱚ᱾ ᱢᱟ ᱤᱭᱟᱹᱭ ᱢᱮ, 8249᱾ वहाँ पे नहीं रे, उससे आगे। ᱟᱢ ᱦᱚᱸ ᱠᱚᱭᱚᱜ ᱮᱢ, ᱤᱧ ᱫᱟᱫᱟ ᱜᱮ ᱠᱚᱭᱚᱜ ᱠᱟᱜ ᱢᱮ ᱫᱚ᱾ ᱟᱢ ᱠᱚᱭᱚᱜ ᱮᱢ, ᱤᱧ ᱫᱟᱫᱟ ᱠᱚᱭᱚᱜ ᱮᱢ᱾ ᱜᱟᱹᱰᱤ ᱦᱤᱡᱩᱜ ᱠᱟᱱᱟ᱾ ᱫᱮᱞᱟ, ᱤᱱᱠᱟᱹ ᱜᱮ ᱱᱚᱰᱮ ᱫᱚ, ᱟᱨᱦᱚᱸ ᱦᱟᱱᱛᱮ ᱨᱮ᱾ ᱟᱨᱦᱚᱸ ᱦᱟᱱᱛᱮ ᱢᱮᱱᱟᱜ ᱜᱮᱭᱟ᱾ ᱤᱱᱟᱹᱜ ᱜᱮ ᱵᱷᱟᱹᱭ᱾ ᱪᱚᱞᱚ, ᱯᱩᱨᱟᱹ ᱯᱟᱣᱰᱟᱨ ᱚᱴᱟᱝᱚᱜ ᱠᱟᱱᱟ ᱫᱷᱩᱲᱤ᱾ ᱮᱥᱮᱞ ᱧᱚᱜ, ᱥᱟᱯᱷᱟ ᱧᱚᱜᱚᱜ ᱟᱵᱚᱱ ᱵᱟ᱾ ᱟᱢ ᱦᱚᱸ ᱠᱚᱭᱚᱜ ᱮᱢ, ᱤᱧ ᱫᱟᱫᱟ ᱜᱮ ᱠᱚᱭᱚᱜ ᱠᱟᱜ ᱢᱮ ᱫᱚ᱾ ᱟᱢ ᱠᱚᱭᱚᱜ ᱮᱢ, ᱤᱧ ᱫᱟᱫᱟ ᱠᱚᱭᱚᱜ ᱮᱢ᱾ ᱜᱟᱹᱰᱤ ᱦᱤᱡᱩᱜ ᱠᱟᱱᱟ᱾ ᱫᱮᱞᱟ, ᱤᱱᱠᱟᱹ ᱜᱮ ᱱᱚᱰᱮ ᱫᱚ, ᱟᱨᱦᱚᱸ ᱦᱟᱱᱛᱮ ᱨᱮ᱾ ᱟᱨᱦᱚᱸ ᱦᱟᱱᱛᱮ ᱢᱮᱱᱟᱜ ᱜᱮᱭᱟ᱾ ᱤᱱᱟᱹᱜ ᱜᱮ ᱵᱷᱟᱹᱭ᱾ ᱪᱚᱞᱚ, ᱯᱩᱨᱟᱹ ᱯᱟᱣᱰᱟᱨ ᱚᱴᱟᱝᱚᱜ ᱠᱟᱱᱟ ᱫᱷᱩᱲᱤ᱾ ᱮᱥᱮᱞ ᱧᱚᱜ, ᱥᱟᱯᱷᱟ ᱧᱚᱜᱚᱜ ᱟᱵᱚᱱ ᱵᱟ᱾ ᱤᱧ ᱢᱟ ᱞᱟᱸᱜᱟ ᱪᱟᱵᱟᱭᱮᱱᱟᱹᱧ ᱛᱟᱲᱟᱢ ᱛᱟᱲᱟᱢ ᱛᱮ, ᱟᱨ ᱩᱫᱽᱜᱟᱹᱨ ᱜᱚᱫ ᱮᱱᱟᱹᱧ᱾ ᱮᱱᱟᱝ ᱠᱷᱚᱱ ᱞᱮ ᱛᱟᱲᱟᱢ ᱟᱠᱟᱫᱼᱟ, ᱚᱱᱟ ᱟᱞᱮ ᱡᱟᱦᱟᱸ ᱨᱮᱞᱮ ᱪᱟᱞᱟᱜ ᱞᱟᱹᱜᱤᱫ ᱱᱚᱸᱰᱮ ᱫᱚ ᱟᱹᱣᱨᱤ ᱞᱮ ᱥᱮᱴᱮᱨᱟ᱾ ᱟᱨ ᱮᱱᱟᱝ ᱤᱧ ᱞᱟᱹᱭᱮᱫ ᱛᱟᱦᱮᱱᱟ ᱯᱟᱦᱟᱲ ᱵᱷᱟᱸᱜᱟ, ᱛᱚ ᱯᱟᱦᱟᱲ ᱵᱷᱟᱸᱜᱟ ᱫᱚ ᱵᱟᱝ ᱠᱟᱱᱟ, ᱱᱚᱣᱟ ᱫᱚ ᱫᱟᱢᱩᱰᱤ ᱠᱟᱱᱟ᱾ ᱛᱚ ᱟᱞᱮ ᱢᱟ ᱱᱚᱛᱮ ᱵᱟᱞᱮ ᱦᱮᱡ ᱵᱟᱲᱟ ᱟᱠᱟᱱᱟ ᱥᱮ, ᱯᱨᱚᱛᱷᱚᱢ ᱵᱟᱨ ᱦᱮᱡ ᱦᱩᱭᱩᱜ ᱠᱟᱱᱟ ᱱᱚᱛᱮ᱾ ᱱᱚᱣᱟ ᱤᱭᱟᱹ ᱫᱷᱟᱹᱨᱤᱡ ᱫᱚ ᱡᱟᱹᱫᱩᱜᱚᱲᱟ ᱠᱚᱫᱚ ᱦᱮᱡ ᱦᱩᱭ ᱟᱠᱟᱱ ᱜᱮᱭᱟ, ᱟᱫᱚ ᱱᱚᱛᱮ ᱫᱚ ᱵᱟᱝ ᱦᱮᱡ ᱦᱩᱭ ᱟᱠᱟᱱᱟ, ᱱᱚᱣᱟ ᱵᱩᱨᱩ ᱵᱷᱤᱛᱤᱨ ᱠᱚᱫᱚ ᱵᱟᱝ ᱵᱚᱞᱚ ᱦᱩᱭ ᱟᱠᱟᱱᱟ᱾ ᱟᱫᱚ ᱱᱚᱣᱟ ᱡᱟᱭᱜᱟ ᱨᱮᱱᱟᱜ ᱧᱩᱛᱩᱢ ᱠᱚᱫᱚ ᱵᱟᱝ ᱵᱟᱰᱟᱭ ᱦᱩᱭᱩᱜᱼᱟ, ᱪᱮᱫ ᱠᱚ ᱠᱚ ᱞᱟᱹᱭᱟᱠᱚ᱾ ᱛᱟᱲᱟᱢ ᱛᱟᱲᱟᱢ ᱛᱮ ᱟᱹᱰᱤ ᱥᱟᱺᱜᱤᱧ ᱞᱮ ᱛᱟᱲᱟᱢ ᱠᱟᱜᱼᱟ, ᱛᱤᱱᱟᱹᱜ 3 ᱠᱤᱞᱳᱢᱤᱴᱟᱨ ᱜᱟᱱ ᱵᱚ ᱛᱟᱲᱟᱢ ᱠᱮᱜᱼᱟ ᱯᱟᱞᱮ᱾ 3 ᱠᱤᱞᱳᱢᱤᱴᱟᱨ ᱜᱟᱱ ᱞᱮ ᱛᱟᱲᱟᱢ ᱠᱟᱜᱼᱟ, ᱮᱱᱛᱮ ᱨᱮᱦᱚᱸ ᱟᱹᱣᱨᱤ ᱞᱮ ᱥᱮᱴᱮᱨᱚᱜᱼᱟ ᱟᱞᱮ ᱡᱟᱦᱟᱸ ᱨᱮ ᱦᱟᱸᱜ ᱞᱮ ᱪᱟᱞᱟᱜ ᱞᱟᱹᱜᱤᱫ ᱟᱞᱮ, ᱟᱞᱮᱭᱟᱜ ᱡᱟᱦᱟᱸ ᱨᱮ ᱞᱳᱠᱮᱥᱚᱱ ᱢᱮᱱᱟᱜᱼᱟ ᱪᱟᱞᱟᱜ ᱵᱟᱠᱷᱨᱟ, ᱚᱸᱰᱮ ᱫᱚ ᱟᱹᱣᱨᱤ ᱞᱮ ᱥᱮᱴᱮᱨᱚᱜᱼᱟ᱾ ᱩᱱᱠᱩ ᱠᱚ ᱢᱟᱲᱟᱝ ᱠᱟᱱ ᱛᱟᱞᱮᱭᱟ ᱚᱫᱷᱮᱠ᱾ ᱱᱚᱛᱮ ᱨᱮᱱ ᱵᱟᱹᱦᱩ ᱢᱮᱱᱟᱭᱟ, ᱞᱟᱸᱜᱟᱭᱮᱱᱟ ᱯᱟᱞᱮ ᱩᱱᱤ ᱫᱚ, ᱫᱟᱜ ᱵᱳᱛᱚᱞ ᱠᱚ ᱥᱟᱵ ᱟᱠᱟᱱᱟ᱾ ᱟᱨ ᱦᱟᱱᱛᱮ ᱨᱮ ᱟᱨᱚ ᱛᱟᱭᱚᱢ ᱠᱟᱱᱟ ᱠᱚ, ᱟᱹᱣᱨᱤ ᱠᱚ ᱦᱤᱡᱩᱜ ᱛᱟᱞᱮᱭᱟ ᱠᱚ᱾ ᱚᱱᱛᱮ ᱨᱮ ᱯᱟᱸᱪ ᱡᱚᱱ ᱢᱮᱱᱟᱜ ᱠᱚᱣᱟ᱾ ᱟᱨ ᱦᱟᱱᱛᱮ ᱠᱚ ᱢᱟᱲᱟᱝ ᱠᱟᱱᱟ ᱪᱟᱨ ᱡᱚᱱ᱾ ᱟᱨ ᱟᱹᱞᱤᱧ ᱱᱚᱛᱮ ᱨᱮ ᱵᱟᱹᱦᱩ ᱛᱟᱹᱞᱤᱧ ᱢᱮᱱᱟᱜᱼᱟ ᱫᱩ, ᱪᱟᱨ, ᱪᱷᱚᱭ᱾ 11 ᱡᱚᱱ ᱞᱮ ᱦᱤᱡᱩᱜ ᱠᱟᱱᱟ ᱴᱳᱴᱟᱞ ᱦᱚᱲ᱾ ᱵᱩᱨᱩ ᱵᱷᱤᱛᱤᱨ ᱵᱷᱤᱛᱤᱨ ᱛᱮᱞᱮ ᱪᱟᱞᱟᱜ ᱠᱟᱱᱟ᱾ ᱱᱚᱝᱠᱟ ᱛᱮ ᱦᱚᱨ ᱢᱤᱫᱴᱤᱡ ᱢᱮᱱᱟᱜᱼᱟ, ᱠᱮᱱᱮᱞ ᱠᱚ ᱵᱮᱱᱟᱣ ᱠᱟᱜᱼᱟ᱾ ᱠᱮᱱᱮᱞ ᱨᱮᱱᱟᱜ ᱜᱮ ᱨᱳᱰ ᱠᱚ ᱵᱮᱱᱟᱣ ᱠᱟᱜᱼᱟ᱾ ᱱᱚᱝᱠᱟ ᱛᱮ ᱪᱟᱞᱟᱣ ᱦᱩᱭᱩᱜ ᱠᱟᱱᱟ᱾ ᱯᱩᱨᱟᱹ ᱵᱩᱨᱩ ᱢᱮᱱᱟᱜᱼᱟ ᱱᱚᱝᱠᱟ ᱛᱮ᱾ ᱦᱮᱸ, ᱱᱚᱣᱟ ᱠᱚ ᱡᱚᱛᱚ ᱵᱩᱨᱩ, ᱵᱩᱨᱩ᱾ ᱦᱟᱱᱠᱩ ᱠᱚ ᱛᱟᱭᱚᱢ ᱟᱠᱟᱱ ᱛᱟᱞᱮ ᱜᱮᱭᱟ, ᱟᱹᱣᱨᱤ ᱠᱚ ᱥᱮᱴᱮᱨᱚᱜᱼᱟ᱾ ᱛᱚ ᱯᱷᱟᱭᱱᱟᱞᱤ ᱟᱞᱮ ᱞᱮ ᱥᱮᱴᱮᱨᱮᱱᱟ ᱟᱞᱮ ᱡᱟᱦᱟᱸ ᱨᱮᱞᱮ ᱦᱤᱡᱩᱜ ᱢᱮᱱᱛᱮ ᱱᱟ᱾ ᱟᱨ ᱪᱚᱞᱚ ᱫᱮᱠᱷᱟᱣ ᱟᱯᱮ ᱠᱟᱹᱱᱟᱹᱧ, ᱚᱱᱟ ᱫᱚ ᱟᱹᱰᱤ ᱯᱷᱮᱢᱟᱥ ᱡᱟᱭᱜᱟ ᱠᱟᱱᱟ ᱱᱚᱰᱮᱱᱟᱜ ᱫᱚ᱾ ᱧᱮᱞ ᱵᱟᱲᱟ, ᱱᱚᱣᱟ ᱱᱚᱰᱮ ᱡᱟᱦᱟᱸ ᱨᱮᱞᱮ ᱦᱮᱡ ᱟᱠᱟᱱᱟ, ᱱᱚᱣᱟ ᱫᱚᱯᱮ ᱧᱮᱞ ᱵᱟᱲᱟ ᱟᱠᱟᱫ ᱜᱮᱭᱟ ᱮᱞᱵᱟᱢ ᱠᱚᱨᱮ, ᱵᱷᱤᱰᱤᱭᱳ ᱠᱚᱨᱮ᱾ ᱛᱚ ᱤᱧ ᱦᱚᱸ ᱯᱨᱚᱛᱷᱚᱢ ᱵᱟᱨᱤᱧ ᱦᱤᱡᱩᱜ ᱠᱟᱱᱟ ᱱᱚᱰᱮ ᱫᱚ, ᱮᱞᱵᱟᱢ ᱠᱚᱨᱮ ᱜᱮ ᱧᱮᱞ ᱵᱟᱲᱟ ᱞᱮᱫ ᱛᱟᱦᱮᱱᱟ, ᱵᱷᱤᱰᱤᱭᱳ ᱠᱚᱨᱮ ᱜᱮ᱾ ᱟᱨ ᱯᱷᱟᱭᱱᱟᱞᱤ ᱛᱮᱦᱮᱧ ᱤᱧ ᱥᱮᱴᱮᱨ ᱮᱱᱟᱹᱧ᱾ ᱟᱢ ᱧᱮᱞ ᱟᱠᱟᱫ ᱟᱢ ᱥᱮ ᱵᱟᱝᱟ ᱱᱚᱣᱟ ᱯᱷᱚᱞ? ᱵᱟᱝ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱠᱟᱴᱟ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱫᱷᱩᱲᱤ ᱪᱟᱵᱟᱭᱮᱱᱟ᱾ ᱟᱨ ᱨᱟᱹᱥᱠᱟᱹ ᱡᱟᱞᱟ ᱢᱚᱱᱮ ᱵᱟᱝ ᱟᱠᱚᱴᱚᱜ ᱠᱟᱱᱟ, ᱨᱟᱹᱥᱠᱟᱹ ᱛᱮ ᱛᱟᱲᱟᱢ ᱦᱩᱭ ᱠᱟᱱ ᱜᱮᱭᱟ᱾ ᱨᱟᱹᱥᱠᱟᱹ ᱵᱟᱝ ᱟᱠᱚᱴᱚᱜ ᱠᱟᱱᱟ, ᱛᱟᱲᱟᱢ ᱦᱩᱭ ᱠᱟᱱ ᱜᱮᱭᱟ ᱨᱟᱹᱥᱠᱟᱹ ᱨᱟᱹᱥᱠᱟᱹ ᱛᱮᱜᱮ᱾ ᱟᱨ ᱟᱹᱰᱤ ᱡᱤᱞᱤᱧ ᱜᱮᱭᱟ ᱱᱚᱣᱟ ᱯᱷᱚᱞ ᱫᱚ᱾ ᱩᱱᱠᱩ ᱟᱹᱣᱨᱤ ᱠᱚ ᱥᱮᱴᱮᱨᱚᱜ ᱜᱮ ᱛᱟᱞᱮᱭᱟ, ᱛᱟᱭᱚᱢ ᱠᱟᱱᱟ ᱠᱚ ᱟᱨ ᱦᱟᱱᱠᱩ ᱠᱚ ᱢᱟᱲᱟᱝ ᱠᱟᱱ ᱛᱟᱞᱮᱭᱟ᱾ ᱦᱮᱸ, ᱠᱩᱲᱤ ᱢᱟ ᱵᱟᱹᱱᱩᱜ ᱠᱚᱣᱟ᱾ ᱱᱚᱣᱟᱴᱟᱜ ᱡᱟᱭᱜᱟᱢ ᱧᱮᱞ ᱞᱮᱫ ᱛᱟᱦᱮᱱᱟ ᱵᱷᱤᱰᱤᱭᱳ ᱨᱮ, ᱮᱞᱵᱟᱢ ᱨᱮ ᱵᱟᱢ ᱧᱮᱞ ᱠᱟᱜᱼᱟ? ᱨᱤᱞᱥ ᱯᱮ ᱵᱮᱱᱟᱣ ᱠᱷᱟᱱ? ᱨᱤᱞᱥ ᱠᱚ᱾ ᱵᱮᱱᱟᱣ ᱦᱩᱭᱩᱜ ᱜᱮᱭᱟ ᱨᱤᱞᱥ ᱠᱚᱫᱚ᱾ ᱦᱟᱱᱛᱮ ᱨᱮᱱᱟᱜ ᱰᱟᱹᱝᱨᱤ ᱠᱚ ᱤᱭᱟᱹ ᱞᱟᱹᱜᱤᱫ᱾ ᱡᱚᱛᱚ ᱦᱚᱲ ᱠᱚ ᱵᱤᱡᱤ ᱠᱟᱱᱟ ᱯᱷᱳᱴᱳ ᱨᱮ᱾ बस 10 सेकंड तक रखना है। 10 सेकंड से चलेगी। ये लो, मेरा हाथ छोड़ देगी ना? नहीं छोड़ेंगे। तो पकड़े रहेंगे। ᱪᱮᱫ? चल, रेडी, रेडी। ᱜᱨᱩᱯ ᱵᱚᱱ ᱯᱷᱳᱴᱳᱭᱟ ᱢᱤᱫᱴᱟᱝ᱾ ᱦᱤᱡᱩᱜ ᱯᱮ ᱡᱚᱛᱚ ᱦᱚᱲ, ᱜᱨᱩᱯ ᱯᱷᱳᱴᱳ ᱫᱮᱞᱟ᱾ ᱫᱮᱞᱟ, ᱫᱮᱞᱟ, ᱫᱮᱞᱟ᱾ ᱢᱟ, ᱢᱟ, ᱛᱤᱸᱜᱩᱱ ᱯᱮ᱾ ᱢᱟ, ᱚᱠᱟ ᱞᱮᱠᱟ ᱯᱮ ᱛᱤᱸᱜᱩᱱ ᱠᱟᱱᱟ, ᱢᱟ᱾ ᱢᱟ, ᱚᱠᱟ ᱞᱮᱠᱟ? ᱟᱜᱮ ᱵᱤᱴᱤ ᱠᱚᱫᱚ ᱟᱜᱮ᱾ ᱛᱚ ᱯᱷᱳᱴᱳ ᱠᱚᱞᱮ ᱠᱷᱤᱪᱟᱹᱣ ᱮᱱᱟ ᱟᱨ ᱵᱷᱤᱰᱤᱭᱳ ᱠᱚᱞᱮ ᱵᱮᱱᱟᱣ ᱠᱮᱫᱼᱟ᱾ ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱟᱨ ᱚᱲᱟᱜ ᱫᱚ ᱵᱟᱞᱮ ᱨᱩᱣᱟᱹᱲ ᱠᱚᱜ ᱦᱩᱱᱟᱹᱝ, ᱟᱹᱰᱤ ᱞᱚᱜᱚᱱ ᱫᱚ ᱵᱟᱞᱮ ᱵᱷᱟᱜᱟᱣ ᱞᱮᱱᱟ ᱯᱷᱳᱴᱳ ᱠᱚᱫᱚ᱾ ᱚᱸᱰᱮ ᱱᱮᱞᱮ ᱢᱮᱱᱟᱜ ᱠᱚᱣᱟ ᱢᱚᱫᱷᱩᱢᱟᱠᱠᱷᱤ, ᱩᱱᱠᱩ ᱠᱚ ᱵᱷᱤᱲᱠᱟᱹᱣ ᱠᱟᱱᱟ᱾ ᱛᱚ ᱚᱱᱟ ᱠᱷᱟᱹᱛᱤᱨ ᱦᱚᱨᱚᱵᱚᱨᱚ ᱞᱮ ᱨᱩᱣᱟᱹᱲ ᱠᱟᱱᱟ᱾ ᱟᱨ ᱡᱚᱛᱚ ᱦᱚᱲ ᱟᱨᱟᱜ ᱟᱨᱟᱜ ᱞᱮ ᱦᱚᱨᱚᱜ ᱟᱠᱟᱫ, ᱨᱮᱰ ᱨᱮᱰ ᱥᱟᱹᱲᱤ ᱠᱚ᱾ ᱟᱨ ᱤᱧ ᱦᱚᱸ ᱴᱤ ᱥᱟᱨᱴ ᱨᱮᱰ ᱟᱜ ᱜᱤᱧ ᱦᱚᱨᱚᱜ ᱟᱠᱟᱫ, ᱛᱚ ᱚᱱᱟ ᱠᱷᱟᱹᱛᱤᱨ ᱨᱩᱣᱟᱹᱲ ᱦᱩᱭᱩᱜ ᱠᱟᱱᱟ᱾ ᱩᱱᱠᱩ ᱢᱟ ᱨᱮᱰ ᱟᱜ ᱫᱚ ᱯᱩᱨᱟᱹ ᱠᱚ ᱧᱮᱞ ᱧᱟᱢ ᱟᱠᱚ᱾ ᱟᱨ ᱱᱚᱰᱮ ᱦᱚᱨ ᱠᱚ ᱮᱥᱮᱫ ᱠᱮᱜᱼᱟ ᱥᱮ ᱪᱤᱠᱟᱹ ᱠᱮᱜᱼᱟ ᱠᱚ, ᱨᱟᱥᱛᱟ ᱡᱟᱢ ᱮᱱᱟ᱾ ᱪᱚᱞᱚ᱾ ᱱᱚᱰᱮ ᱠᱟᱹᱢᱤ ᱪᱟᱞᱟᱜ ᱠᱟᱱᱟ, ᱯᱳᱞ ᱠᱚ ᱵᱮᱱᱟᱣᱮᱫ ᱜᱮ, ᱵᱟᱠᱚ ᱯᱩᱨᱟᱹᱣ ᱟᱠᱟᱫ ᱜᱮ᱾ ᱪᱚᱞᱚ᱾ ᱵᱤᱴᱤ, ᱪᱤᱠᱟᱹᱭᱮᱱᱟᱢ ᱟᱢ ᱫᱚ? ᱪᱮᱫᱟᱜ ᱮᱢ ᱵᱮᱫ ᱟᱠᱟᱱᱟ ᱢᱚᱪᱟ? ᱪᱚᱞᱚ, ᱪᱚᱞᱚ᱾ ᱪᱚᱞᱚ ᱵᱚᱱ, ᱪᱚᱞᱚ ᱵᱚᱱ᱾ ᱱᱤᱛᱚᱜ ᱞᱮ ᱪᱟᱞᱟᱜ ᱠᱟᱱᱟ ᱟᱨ ᱫᱟᱠᱟ ᱡᱚᱢ᱾ ᱦᱟᱱᱟ ᱚᱲᱟᱜ ᱞᱮ ᱪᱟᱞᱟᱜ ᱠᱟᱱᱟ᱾ ᱱᱚᱣᱟ ᱚᱲᱟᱜ ᱢᱟ ᱱᱚᱜᱼᱚ ᱱᱚᱰᱮ ᱢᱮᱱᱟᱜᱼᱟ᱾ ᱟᱨ ᱱᱤᱛᱚᱜ ᱦᱟᱱᱟ ᱚᱲᱟᱜ ᱞᱮ ᱪᱟᱞᱟᱜᱼᱟ ᱫᱟᱠᱟ ᱡᱚᱢ᱾ ᱦᱟᱱᱛᱮ ᱠᱷᱚᱱ ᱯᱩᱨᱟᱹ ᱞᱮ ᱞᱟᱸᱜᱟᱭᱮᱱᱟ ᱛᱟᱲᱟᱢ ᱛᱟᱲᱟᱢ ᱛᱮ᱾ ᱟᱨ ᱱᱤᱛᱚᱜ ᱟᱨᱚ ᱦᱟᱸᱰᱮ ᱪᱟᱞᱟᱜ ᱦᱩᱭᱩᱜ ᱛᱟᱞᱮᱭᱟ ᱛᱟᱲᱟᱢ ᱛᱟᱲᱟᱢ ᱛᱮ ᱟᱹᱰᱤ ᱡᱷᱟᱹᱞ᱾ ᱯᱩᱨᱟᱹ ᱵᱷᱤᱲ ᱞᱟᱜᱟᱣ ᱠᱟᱱᱟ ᱱᱚᱰᱮ᱾ ᱡᱟᱦᱟᱱᱟᱜ ᱯᱟᱛᱟ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱱᱚᱛᱮ ᱯᱩᱨᱟᱹ ᱜᱟᱹᱰᱤ ᱢᱮᱱᱟᱜᱼᱟ, ᱱᱚᱛᱮ ᱱᱚᱣᱟ ᱯᱟᱥᱴᱟ ᱜᱟᱹᱰᱤ ᱛᱮᱜᱮ ᱯᱮᱨᱮᱡ ᱪᱟᱵᱟ ᱠᱟᱱᱟ᱾ ᱟᱨ ᱱᱚᱣᱟ ᱯᱟᱥᱴᱟ ᱦᱚᱸ ᱜᱟᱹᱰᱤ᱾ ᱯᱩᱨᱟᱹ ᱜᱟᱹᱰᱤ ᱟᱨ ᱜᱟᱹᱰᱤ, ᱡᱟᱦᱟᱱᱟᱜ ᱯᱟᱛᱟ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱱᱚᱣᱟ ᱫᱷᱟᱨᱮ ᱦᱚᱸ ᱜᱟᱹᱰᱤ, ᱡᱟᱦᱟᱱᱟᱜ ᱯᱟᱛᱟ ᱞᱮᱠᱟ ᱵᱩᱡᱷᱟᱹᱜ ᱠᱟᱱᱟ, ᱯᱟᱛᱟ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱦᱚᱞᱟ ᱫᱚ ᱡᱚᱛᱚ ᱠᱚ ᱪᱟᱞᱟᱣ ᱪᱟᱵᱟ ᱞᱮᱱᱟ, ᱟᱨ ᱛᱮᱦᱮᱧ ᱫᱚᱥᱨᱟ ᱠᱚ ᱦᱮᱡ ᱠᱟᱱᱟ᱾ ᱥᱮᱴᱮᱨ ᱦᱩᱭᱱᱟ ᱱᱟᱣᱟ ᱚᱲᱟᱜ ᱜᱮ᱾ ᱞᱟᱭᱤᱱ ᱞᱟᱜᱟᱣ ᱦᱩᱭᱩᱜᱼᱟ ᱥᱮ ᱪᱮᱫ? ᱱᱚᱰᱮ ᱫᱚ ᱤᱭᱟᱹ ᱠᱚ ᱞᱟᱜᱟᱣ ᱠᱟᱜᱼᱟ, ᱯᱮᱲᱟ ᱞᱤᱥᱴ ᱥᱮ ᱪᱮᱫ? ᱮᱱᱟᱝᱟᱜ ᱡᱟᱭᱜᱟ ᱜᱮᱵᱚᱱ ᱧᱟᱢ ᱠᱮᱫ, ᱮᱱᱟᱝᱟᱜ ᱡᱟᱭᱜᱟ ᱜᱮ ᱧᱟᱢ ᱠᱮᱫ ᱞᱮ ᱱᱚᱰᱮ᱾ ᱟᱹᱣᱨᱤ ᱠᱚ ᱟᱹᱜᱩ ᱟᱞᱮ ᱫᱟᱠᱟ ᱠᱚᱫᱚ, ᱦᱟᱯᱮ ᱱᱤᱛᱚᱜ ᱜᱮᱞᱮ ᱥᱮᱴᱮᱨ ᱟᱠᱟᱱᱟ᱾ ᱟᱹᱰᱤ ᱢᱩᱥᱠᱤᱞ ᱛᱮ ᱡᱟᱭᱜᱟ ᱧᱟᱢ ᱦᱩᱭ ᱠᱟᱱᱟ᱾ ᱟᱨ ᱚᱠᱟ ᱡᱚᱢ ᱠᱚ ᱪᱷᱩᱴᱟᱹᱣ ᱠᱟᱱᱟ ᱦᱚᱲ ᱠᱚ, ᱱᱚᱛᱮ ᱦᱚᱸ ᱡᱚᱢ ᱠᱚ ᱪᱷᱩᱴᱟᱹᱣ ᱠᱟᱱᱟ᱾ ᱫᱮᱥᱤ᱾ ᱪᱚᱞᱚ ᱵᱚᱱ ᱟᱫᱚ ᱡᱚᱢ ᱞᱮᱜᱮ᱾ ᱛᱚ ᱫᱟᱠᱟ ᱠᱚᱫᱚᱞᱮ ᱡᱚᱢ ᱵᱟᱲᱟ ᱠᱮᱜᱼᱟ, ᱨᱩᱣᱟᱹᱲ ᱠᱟᱱᱟᱞᱮ ᱱᱤᱛᱚᱜ ᱚᱲᱟᱜ ᱥᱮᱱ ᱜᱮ᱾ ᱟᱨ ᱮᱱᱟᱝ ᱯᱩᱨᱟᱹ ᱞᱮ ᱫᱟᱬᱟ ᱟᱠᱟᱫ ᱥᱮ ᱟᱹᱰᱤ ᱜᱷᱟᱹᱲᱤᱡ ᱞᱟᱸᱜᱟ ᱟᱠᱟᱱᱟᱞᱮ᱾ ᱱᱤᱛᱚᱜ ᱨᱩᱣᱟᱹᱲ ᱠᱟᱱᱟᱞᱮ ᱵᱟᱲᱜᱮ ᱵᱟᱲᱜᱮ ᱛᱮ᱾ ᱨᱳᱰ ᱨᱳᱰ ᱛᱮ ᱵᱟᱞᱮ ᱦᱤᱡᱩᱜ ᱠᱟᱱᱟ, ᱵᱟᱲᱜᱮ ᱵᱟᱲᱜᱮ ᱛᱮ ᱥᱚᱨᱴᱠᱟᱴ ᱨᱟᱥᱛᱟ ᱛᱮᱞᱮ ᱦᱤᱡᱩᱜ ᱠᱟᱱᱟ᱾ ᱱᱚᱜᱼᱚᱭ ᱛᱚᱨᱟ ᱚᱱᱠᱟ ᱛᱮᱞᱮ ᱥᱮᱴᱮᱨ ᱠᱟᱱᱟ ᱚᱲᱟᱜ ᱫᱚ, ᱥᱩᱨ ᱥᱮᱴᱮᱨ ᱦᱩᱭ ᱜᱚᱫ ᱠᱟᱱᱟᱞᱮ᱾ ᱟᱨ ᱛᱮᱦᱮᱧ ᱫᱚ ᱚᱲᱟᱜ ᱪᱟᱞᱟᱣ ᱫᱚ ᱵᱟᱭ ᱜᱟᱱᱚᱜ ᱛᱟᱞᱮᱭᱟ ᱯᱟᱞᱮᱫ᱾ ᱛᱮᱦᱮᱧ ᱚᱲᱟᱜ ᱞᱮ ᱨᱩᱣᱟᱹᱲᱟ ᱢᱮᱱᱛᱮ ᱦᱟᱸᱰᱮ, ᱛᱚ ᱛᱮᱦᱮᱧ ᱫᱚ ᱵᱟᱭ ᱜᱟᱱᱚᱜᱼᱟ ᱯᱟᱞᱮᱫ᱾ ᱛᱮᱦᱮᱧ ᱫᱚ ᱟᱹᱭᱩᱵ ᱮᱱ ᱫᱚ, ᱵᱮᱲᱟ ᱰᱩᱵᱩᱡ ᱜᱚᱫ ᱮᱱᱟ, ᱱᱤᱛᱚᱜ ᱢᱟ ᱜᱟᱹᱰᱤ ᱠᱚ ᱵᱟᱝ ᱧᱟᱢᱚᱜᱼᱟ, ᱵᱟᱥ ᱠᱚ᱾ ᱟᱨ ᱛᱮᱦᱮᱧ ᱫᱚ ᱵᱟᱞᱮ ᱪᱟᱞᱟᱜᱼᱟ, ᱜᱟᱯᱟ ᱜᱮᱞᱮ ᱪᱟᱞᱟᱜᱼᱟ ᱯᱟᱞᱮᱱ᱾ ᱯᱟᱞᱮᱱ ᱫᱚ ᱵᱟᱝ, ᱦᱳᱭ ᱜᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱟᱨ ᱵᱚᱱ ᱧᱟᱯᱟᱢᱟ᱾